ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱟᱠᱚᱣᱟᱜ ᱫᱷᱚᱨᱚᱢ ᱠᱷᱟᱹᱛᱤᱨ ᱞᱮᱛᱟᱲ ᱜᱮᱠᱚ ᱦᱩᱞᱥᱟᱹᱭ ᱟᱹᱜᱩᱭᱮᱫᱼᱟ᱾ ᱟᱨ ᱚᱱᱠᱟ ᱞᱮᱠᱟᱜᱮ ᱛᱮᱦᱮᱧ ᱧᱮᱞ ᱧᱟᱢᱱᱟ ᱟᱹᱫᱤᱵᱟᱹᱥᱤ ᱠᱚᱣᱟᱜ ᱡᱚᱢᱮᱞᱟᱭ, ᱡᱟᱦᱟᱸ ᱫᱚ ᱳᱭᱮᱥᱴ ᱵᱮᱝᱜᱚᱞ ᱯᱚᱱᱚᱛ ᱟᱥᱟᱱᱥᱳᱞ ᱨᱮ᱾ ᱟᱹᱫᱤᱵᱟᱹᱥᱤ ᱠᱚᱣᱟᱜ ᱫᱟᱹᱵᱤ ᱵᱟᱝᱢᱟ ᱱᱤᱛ ᱦᱟᱹᱵᱤᱡ ᱟᱹᱫᱤᱵᱟᱹᱥᱤ ᱠᱚᱣᱟᱜ ᱫᱷᱚᱨᱚᱢ ᱠᱚᱞᱚᱢ ᱠᱳᱰ ᱵᱟᱝ ᱧᱟᱢ ᱟᱠᱟᱱᱟ, ᱚᱱᱟ ᱠᱷᱟᱹᱛᱤᱨ ᱜᱮ ᱛᱮᱦᱮᱧ ᱟᱥᱟᱱᱥᱳᱞ ᱨᱮᱱᱟᱜ ᱨᱚᱵᱤᱱᱫᱨᱚ ᱵᱷᱚᱵᱚᱱ ᱠᱷᱚᱱ ᱮᱛᱚᱦᱚᱵ ᱠᱟᱛᱮᱫ ᱡᱮᱞᱟ ᱥᱟᱥᱚᱠ ᱦᱟᱹᱵᱤᱡ ᱱᱚᱝᱠᱟ ᱞᱮᱠᱟᱱ ᱨᱮᱞᱤ ᱛᱟᱞᱟᱛᱮ ᱟᱠᱚᱣᱟᱜ ᱨᱟᱸᱜᱟᱣᱱᱟ ᱠᱟᱹᱢᱤ ᱦᱚᱨᱟ ᱠᱚ ᱥᱟᱯᱲᱟᱣ ᱞᱮᱫᱼᱟ᱾ ᱪᱮᱫᱟᱜ ᱥᱮ ᱱᱚᱣᱟ ᱢᱟᱲᱟᱝ ᱦᱚᱸ ᱟᱭᱢᱟ ᱯᱨᱚᱥᱟᱥᱚᱱ ᱴᱷᱮᱱ ᱜᱮ ᱟᱹᱫᱤᱵᱟᱹᱥᱤ ᱠᱚ ᱟᱠᱚᱣᱟᱜ ᱫᱷᱚᱨᱚᱢ ᱠᱚᱞᱚᱢ ᱠᱳᱰ ᱵᱟᱠᱷᱨᱟ ᱫᱟᱹᱵᱤ ᱥᱟᱠᱟᱢ ᱠᱚ ᱮᱢ ᱟᱹᱜᱩ ᱟᱠᱟᱫᱼᱟ᱾ ᱢᱮᱱᱠᱷᱟᱱ ᱱᱤᱛ ᱦᱟᱹᱵᱤᱡ ᱚᱱᱠᱟ ᱞᱮᱠᱟ ᱯᱚᱱᱚᱛ ᱥᱚᱨᱠᱟᱨ ᱥᱮ ᱠᱮᱱᱫᱨᱚ ᱥᱚᱨᱠᱟᱨ ᱯᱟᱦᱴᱟ ᱥᱮᱱ ᱠᱷᱚᱱ ᱚᱱᱠᱟ ᱞᱮᱠᱟ ᱟᱠᱚᱣᱟᱜ ᱫᱟᱹᱵᱤ ᱫᱟᱵᱟ ᱪᱮᱛᱟᱱ ᱨᱮ ᱥᱚᱨᱠᱟᱨ ᱯᱟᱦᱴᱟ ᱥᱮᱱ ᱠᱷᱚᱱ ᱯᱟᱹᱲᱤ ᱵᱟᱝ ᱞᱟᱦᱟ ᱟᱠᱟᱱᱟ᱾ ᱚᱱᱟ ᱠᱷᱟᱹᱛᱤᱨ ᱜᱮ ᱛᱮᱦᱮᱧ ᱟᱹᱫᱤᱵᱟᱹᱥᱤ ᱠᱚ ᱥᱟᱱᱟᱢ ᱢᱤᱫ ᱡᱩᱢᱤᱫ ᱠᱟᱛᱮ ᱛᱮᱦᱮᱧ ᱟᱥᱟᱱᱥᱳᱞ ᱨᱮ ᱱᱚᱝᱠᱟ ᱞᱮᱠᱟ ᱨᱟᱸᱜᱟᱣᱱᱟ ᱥᱚᱫᱚᱨ ᱠᱟᱹᱢᱤ ᱦᱚᱨᱟ ᱛᱮᱠᱚ ᱵᱚᱲᱦᱮ ᱟᱠᱟᱱᱟ᱾ আজকে আমাদের কর্মসূচি হচ্ছে যে আদিবাসী ধর্মকোড, আদিবাসী ধর্ম কার্ড পুনঃনথিকরণ করার জন্য সেন্সাসে এই দাবি। আমরা শুধু, মানে, সমস্ত আদিবাসী সম্প্রদায়, জাতি, মানে, আমাদের পশ্চিমবঙ্গে 44টা আছি এবং সারা ভারতবর্ষে প্রায় 750 জাতি আছে। সমস্ত আদিবাসী প্রায় 18 কোটি, এই মুহূর্তে 18 কোটির মতো হব আমরা। তাদের জন্য একটা সম্পূর্ণ স্বতন্ত্র ধর্মকোড আমাদের চাই। সেই মর্মে আমরা এখানে, আমাদের এখানে, বিশেষ করে আমাদের এখানে এই যুক্ত হয়েছে যারা, নয়টি জাতির মধ্যে আছে। এখানে গোন্ড আছে, সাঁওতাল আছে, কোড়া আছে, ওরাং আছে, মাহালি আছে, মুন্ডা আছে, কোল আছে, খারওয়ার আছে, বেদিয়া আছে। এই আমরা আপাতত এই সাতটা জাতির থেকে কনভেনার নিয়ে আমরা এটা আরম্ভ করেছি। আগামী দিনে আমাদের এটা চলবে, এটাই। আজকে কি কর্মসূচি? আজকে আমাদের এই যে আমাদের দাবি স্বতন্ত্র ধর্মকোড, এটা যাতে আমাদেরকে খুব শীঘ্রই অ্যালট করা হয় আগামী সেন্সাসে, এবং সাথে সাথে আমরা ইউসিসিটার জন্য বলছি যে ইউনিফর্ম সিভিল কোড, সেই সিভিল কোড যদি চালু হয়, লাগু হয়, তাহলে আমরা প্রায় শেষ হয়ে যাব। সেই জন্য সেই আওতার থেকে আমাদেরকে বাইরে রাখা হোক। এই দাবি নিয়ে আমরা এই দাবি নিয়ে কি করবেন? আমরা জেলা শাসকের কাছে এখানে দেব। আমরা যথাস্থানে রাষ্ট্রপতি, প্রধানমন্ত্রী, গৃহমন্ত্রী এবং রাজ্য সরকারের মুখ্যমন্ত্রীর কাছে পাঠানো হবে। ᱟᱹᱫᱤᱵᱟᱹᱥᱤ ᱥᱚᱝᱜᱚᱴᱷᱚᱱ ᱨᱤᱱ ᱟᱹᱭᱩᱨᱤᱭᱟᱹ ᱢᱚᱛᱤᱞᱟᱞ ᱥᱚᱨᱮᱱᱟᱜ ᱫᱟᱹᱵᱤ ᱵᱟᱝᱢᱟ ᱡᱟᱦᱟᱸ ᱛᱤᱱ ᱵᱷᱳᱨ ᱱᱚᱝᱠᱟ ᱞᱮᱠᱟ ᱟᱹᱫᱤᱵᱟᱹᱥᱤ ᱫᱷᱚᱨᱚᱢ ᱠᱚᱞᱚᱢ ᱠᱳᱰ ᱵᱟᱝ ᱧᱟᱢᱚᱜᱼᱟ, ᱩᱱ ᱵᱷᱳᱨ ᱱᱚᱝᱠᱟ ᱞᱮᱠᱟ 750ᱴᱤ ᱜᱟᱛᱟᱠ ᱨᱤᱱ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱥᱟᱱᱟᱢ ᱠᱚ ᱢᱤᱫ ᱡᱩᱢᱤᱫ ᱠᱟᱛᱮ ᱱᱚᱝᱠᱟ ᱞᱮᱠᱟ ᱜᱮ ᱞᱮᱛᱟᱲ ᱜᱮ ᱦᱩᱞᱥᱟᱹᱭ ᱠᱟᱛᱮ ᱠᱚ ᱟᱠᱚᱣᱟᱜ ᱫᱷᱚᱨᱚᱢ ᱠᱚᱞᱚᱢ ᱠᱳᱰ ᱠᱚ ᱡᱤᱛᱠᱟᱹᱨᱟ ᱢᱮᱱᱛᱮ ᱦᱚᱸᱠᱚ ᱫᱟᱹᱵᱤ ᱟᱠᱟᱫᱼᱟ᱾ ᱟᱥᱟᱱᱥᱳᱞ ᱠᱷᱚᱱ ᱟᱠᱟᱥ ᱠᱷᱟᱱᱟᱜ ᱨᱤᱯᱳᱨᱴ, ᱴᱨᱟᱭᱤᱵᱽ ᱴᱤᱵᱷᱤ᱾